ᱵᱷᱮᱞᱮᱨᱮᱢ ᱰᱟᱹᱝᱨᱤ ᱠᱟᱱᱟ᱾ ᱦᱮᱛᱮ ᱩᱱᱤ ᱯᱮᱴᱷᱟᱲᱟᱜ ᱪᱟᱭᱞᱚᱢ ᱜᱮ ᱵᱟᱢ ᱵᱟᱹᱜᱤᱭᱟᱫ ᱫᱚ᱾ ᱩᱱᱤ ᱯᱮᱴᱷᱟᱲ ᱡᱟᱦᱟᱸ ᱥᱮᱫ ᱮ ᱪᱟᱞᱟᱣᱮᱱᱟ, ᱟᱢ ᱦᱚᱸ ᱟᱡᱟᱜ ᱯᱟᱹᱪᱷᱞᱟᱹ ᱯᱟᱹᱪᱷᱞᱟᱹ ᱛᱮ ᱡᱤ ᱡᱤ ᱛᱮᱢ ᱯᱟᱸᱡᱟ ᱠᱮᱫᱮᱭᱟ᱾ ᱟᱨ ᱩᱱᱤ ᱦᱤᱞᱤ ᱦᱚᱸ ᱪᱮᱫ ᱮᱢ ᱢᱮᱛᱟᱭᱟ? ᱭᱟ, ᱡᱩᱫᱤ ᱛᱟᱢᱮ ᱜᱩᱨᱵᱷᱤᱱᱚᱜ ᱠᱟᱱᱟ, ᱱᱚᱣᱟ ᱰᱟᱹᱝᱨᱤ ᱜᱚᱴ ᱫᱚ ᱚᱠᱟ ᱛᱮᱢ ᱟᱹᱜᱩ ᱟᱠᱟᱫᱮᱭᱟ ᱢᱟᱥᱮ? ᱠᱷᱟᱹᱞᱤ ᱜᱚᱴ ᱰᱟᱹᱝᱨᱤ ᱚᱠᱟᱨᱮ ᱚᱸᱰᱮ ᱜᱮ ᱞᱟᱜᱟ ᱵᱷᱤᱲᱟᱹᱣ ᱠᱟᱭᱟ᱾ ᱜᱷᱩᱨ ᱵᱮ! ᱩᱱᱤ ᱰᱟᱹᱝᱨᱤ ᱫᱚ ᱵᱟᱢ ᱟᱸᱡᱚᱢᱟ᱾ ᱟᱵᱮ ᱜᱷᱩᱨ ᱵᱮ! ᱟᱨ ᱢᱤᱫ ᱫᱷᱟᱣ ᱡᱩᱫᱤ ᱱᱟ ᱫᱩᱫᱩᱲᱩᱢ ᱡᱚᱠᱷᱟᱢ ᱰᱤᱥᱴᱟᱵ ᱟᱠᱟᱫᱤᱧᱟ, ᱮᱠᱫᱚᱢ ᱪᱟᱭᱞᱚᱢ ᱠᱚ ᱛᱟᱢ ᱞᱟᱝ ᱠᱷᱟᱹᱱᱰᱨᱟᱹᱣ ᱠᱟᱜᱼᱟ ᱱᱟᱦᱟᱜ᱾ ᱩᱱ ᱡᱚᱠᱷᱟᱢ ᱴᱷᱤᱠᱟᱹᱧᱟ ᱨᱩᱸᱰᱩ ᱫᱚ ᱛᱤᱱᱟᱹᱜ ᱮ ᱨᱟᱹᱜᱤᱭᱟ ᱢᱮᱱᱛᱮ᱾ ᱮ ᱨᱩᱸᱰᱩ! ᱨᱩᱸᱰᱩᱭᱟ! ᱦᱳᱭ ᱭᱟ, ᱱᱟᱜ ᱱᱟᱛᱮ ᱨᱤᱧ ᱫᱩᱲᱩᱵ ᱟᱠᱟᱱᱟ᱾ ᱚᱠᱟᱨᱮᱢ ᱫᱩᱲᱩᱵ ᱟᱠᱟᱱᱟ? ᱭᱟ, ᱱᱟᱜ ᱱᱟ ᱫᱷᱤᱨᱤ ᱦᱩᱴᱩᱜ ᱨᱤᱧ ᱫᱩᱲᱩᱵ ᱟᱠᱟᱱᱟ, ᱫᱟᱨᱮ ᱯᱷᱮᱰᱟᱛ ᱨᱮ᱾ ᱟᱪᱪᱷᱟ, ᱢᱤᱫᱴᱤᱡ ᱠᱟᱛᱷᱟᱧ ᱠᱩᱞᱤ ᱢᱮᱭᱟ᱾ ᱪᱮᱫ ᱠᱟᱛᱷᱟ ᱢᱟᱥᱮ? ᱤᱧ ᱩᱱᱤ ᱯᱮᱴᱷᱟᱲᱮᱢ ᱧᱮᱞ ᱞᱮᱫᱮᱭᱟ? ᱯᱮᱴᱷᱟᱲ ᱠᱟᱛᱷᱟ ᱟᱞᱚᱢ ᱞᱟᱹᱭᱟ᱾ ᱤᱧᱤᱡ ᱫᱟᱢᱠᱚᱢ ᱥᱟᱞᱟᱜ ᱦᱟᱱᱠᱤᱱ ᱦᱟᱱᱟ ᱵᱟᱹᱫ ᱟᱲᱮ ᱥᱮᱱ ᱚᱠᱟ ᱞᱮᱠᱟ ᱡᱷᱚᱞᱮ ᱡᱷᱚᱞᱮ ᱠᱤᱱ ᱥᱮᱱᱚᱜ ᱠᱟᱱᱟ, ᱵᱟᱢ ᱧᱮᱞᱮᱫ ᱠᱤᱱ? ᱚᱦᱚ, ᱱᱩᱭ ᱫᱚ ᱢᱤᱫ ᱫᱟᱢᱠᱚᱢ ᱢᱟᱲᱟᱝ ᱢᱟᱲᱟᱝ ᱛᱮ ᱟᱹᱪᱩᱨ ᱵᱟᱲᱟᱜ ᱠᱟᱱᱟᱭ ᱵᱟ? ᱟᱢ ᱯᱮᱴᱷᱟᱲ ᱫᱚᱞᱟᱝ ᱮᱢᱟᱢ ᱠᱟᱱᱟ ᱦᱟᱸᱜ, ᱦᱟᱯᱮ᱾ ᱟᱪᱪᱷᱟ, ᱵᱟᱲᱟᱭ ᱠᱮᱜᱼᱟ ᱨᱩᱸᱰᱩ? ᱦᱚᱸ᱾ ᱩᱱᱤ ᱥᱟᱨᱚ ᱢᱟᱹᱭ ᱯᱟᱱᱛᱮᱭᱮᱫ ᱢᱮ ᱛᱟᱦᱮᱸᱫᱚᱜᱼᱟ᱾ ᱱᱮ ᱥᱟᱡᱟᱣ ᱥᱟᱯᱲᱟᱣ ᱟᱠᱟᱱᱟᱭ, ᱵᱟᱵᱟᱨᱮ ᱞᱤᱯᱤᱥᱴᱤᱠ, ᱵᱟᱵᱟᱨᱮ ᱯᱟᱹᱧᱪᱤ ᱥᱟᱹᱲᱤ᱾ ᱚᱠᱟ ᱥᱮᱫ ᱨᱮᱢ ᱧᱮᱞ ᱞᱮᱫᱮᱭᱟ? ᱚᱱᱛᱮ ᱰᱟᱹᱦᱤ ᱥᱮᱫ ᱨᱮᱧ ᱧᱮᱞ ᱞᱮᱫᱮᱭᱟ, ᱦᱤᱡᱩᱜ ᱠᱟᱱ ᱛᱟᱦᱮᱸᱫᱚᱜᱼᱟᱭ᱾ ᱟᱫᱚ ᱟᱢᱟᱜ ᱠᱟᱛᱷᱟᱭ ᱠᱩᱞᱤ ᱠᱤᱫᱤᱧᱟ ᱥᱮ, ᱟᱨ ᱰᱟᱹᱝᱨᱤ ᱯᱟᱱᱛᱮ᱾ ᱪᱮᱫ ᱮᱢ ᱞᱟᱹᱭ ᱠᱮᱫ? ᱥᱟᱨᱚ ᱢᱟᱹᱭ ᱦᱤᱡᱩᱜ ᱠᱟᱱᱟ? ᱦᱳᱭ, ᱦᱳᱭ᱾ ᱮ ᱦᱤᱞᱤ, ᱮ ᱦᱤᱞᱤ, ᱮ ᱦᱤᱞᱤ, ᱟᱢ ᱛᱟᱞᱟᱝ ᱱᱚᱰᱮ ᱰᱟᱹᱝᱨᱤ ᱫᱚ ᱧᱮᱞ ᱦᱟᱛᱟᱲ ᱠᱚᱢ᱾ ᱩᱱᱠᱩ ᱵᱟᱹᱫ ᱟᱲᱮ ᱥᱮᱱ ᱠᱚ ᱪᱟᱞᱟᱜ ᱠᱟᱱᱟ, ᱧᱮᱞ ᱠᱚᱢ᱾ ᱤᱧ ᱫᱚ ᱵᱟᱠᱷᱟᱱ ᱡᱟᱦᱟᱸ ᱥᱮᱱ ᱜᱮ ᱛᱟᱞᱟᱝ ᱥᱟᱦᱟ ᱧᱚᱜ ᱦᱟᱛᱟᱲᱚᱜ᱾ ᱦᱮᱸ ᱛᱮᱭᱟ, ᱤᱧ ᱫᱚ ᱰᱟᱹᱝᱨᱤᱧ ᱯᱟᱱᱛᱮᱭ ᱠᱟᱱ ᱛᱤᱧᱟ, ᱰᱟᱹᱝᱨᱤᱧ ᱧᱟᱢ ᱠᱮᱫᱮᱭᱟ, ᱪᱟᱞᱟᱣ ᱞᱮᱱ ᱜᱤᱧ᱾ ᱟᱢᱮᱢ ᱡᱟᱦᱟᱸ ᱮ ᱦᱤᱞᱤ, ᱮ ᱦᱤᱞᱤ, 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 ᱦᱤᱞᱤ᱾ ᱱᱩᱭ ᱦᱚᱸᱭ ᱪᱟᱞᱟᱣ ᱮᱱᱟ᱾ ᱪᱮᱫ ᱤᱧ ᱪᱤᱠᱟᱹᱭᱟ? ᱩᱱᱤ ᱢᱟ ᱱᱤᱛ ᱡᱟᱞᱟ ᱨᱮ ᱡᱷᱟᱹᱞᱤᱭᱤᱧᱟᱭ ᱱᱟᱦᱟᱜ᱾ No, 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 no. ᱮ ᱨᱩᱸᱰᱩ, ᱮ ᱨᱩᱸᱰᱩ, ᱮ ᱨᱩᱸᱰᱩ, ᱚᱠᱟᱛᱮᱢ ᱥᱮᱱᱚᱜ ᱠᱟᱱᱟ ᱨᱩᱸᱰᱩ? ᱚᱠᱟᱛᱮᱢ ᱥᱮᱱᱚᱜ ᱠᱟᱱᱟ? ᱭᱟ, ᱩᱱᱠᱩ ᱫᱚ ᱰᱟᱹᱝᱨᱤ ᱵᱟᱢ ᱧᱮᱞᱮᱫ ᱠᱚᱣᱟ, ᱦᱟᱱᱠᱩ ᱟᱲᱮ ᱥᱮᱱ ᱠᱚ ᱢᱚᱦᱰᱟᱭᱮᱱ ᱫᱚ᱾ ᱟᱢ ᱫᱚ ᱚᱪᱚᱧ ᱢᱮᱥᱮ ᱫᱤ᱾ ᱦᱟᱯᱮ ᱚᱪᱚᱧ ᱨᱩᱸᱰᱩ, ᱢᱮ᱾ ᱦᱟᱯᱮ, ᱱᱚᱰᱮ ᱫᱩᱲᱩᱵ ᱢᱮ ᱨᱩᱸᱰᱩ᱾ ᱚᱠᱟᱨᱮᱢ ᱫᱩᱲᱩᱵ? ᱨᱩᱸᱰᱩ, ᱱᱚᱰᱮ ᱫᱩᱲᱩᱵ ᱢᱮ᱾ ᱮ ᱨᱩᱸᱰᱩ, ᱟᱢᱮᱢ ᱵᱟᱲᱟᱭᱟ, ᱟᱢ ᱵᱟᱠᱷᱨᱟ ᱤᱧ ᱛᱤᱱᱟᱹᱜ ᱥᱚᱡᱽ ᱵᱟᱡᱽ ᱟᱛᱮ ᱤᱧ ᱦᱮᱡ ᱟᱠᱟᱱᱟ᱾ ᱭᱟ, ᱛᱤᱱᱟᱹᱜ ᱮᱢ ᱥᱚᱡᱽ ᱟᱠᱟᱱᱟ, ᱢᱟᱹᱭᱡᱩ ᱞᱮᱠᱟ ᱦᱟᱱᱮᱢ ᱥᱟᱹᱲᱤᱢ ᱵᱟᱸᱫᱮ ᱜᱚᱫ ᱟᱠᱟᱫ, ᱵᱟᱹᱧ ᱧᱮᱞᱮᱫ ᱢᱮᱭᱟ ᱵᱟ? ᱮ ᱨᱩᱸᱰᱩ, ᱨᱩᱸᱰᱩ, ᱟᱞᱚᱢ ᱞᱟᱡᱟᱜᱼᱟ ᱨᱩᱸᱰᱩ, ᱟᱞᱚᱢ ᱞᱟᱡᱟᱜᱼᱟ᱾ ᱟᱢ ᱫᱚ ᱱᱚᱰᱮ ᱫᱚ ᱚᱠᱟᱛᱮᱢ ᱦᱮᱡ ᱟᱠᱟᱱᱟ? ᱵᱟᱝ ᱫᱚ ᱛᱟᱢ ᱰᱟᱹᱝᱨᱤ, ᱵᱟᱝ ᱫᱚ ᱛᱟᱢ ᱢᱮᱨᱚᱢ, ᱵᱟᱝ ᱫᱚ ᱛᱟᱢ ᱠᱟᱰᱟ, ᱵᱟᱝ ᱫᱚ ᱛᱟᱢ ᱵᱷᱤᱲᱤ᱾ ᱟᱢ ᱫᱚ ᱚᱠᱟᱛᱮᱢ ᱦᱮᱡ ᱟᱠᱟᱱᱟ ᱱᱚᱣᱟ ᱰᱟᱹᱝᱨᱤ ᱜᱚᱲ ᱫᱚ, ᱞᱟᱹᱭ ᱢᱮᱥᱮ? ᱚᱠᱟᱛᱤᱧ ᱦᱮᱡ ᱟᱠᱟᱱᱟ ᱨᱩᱸᱰᱩ, ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱛᱤᱱᱟᱹᱜ ᱫᱤᱱ ᱠᱷᱚᱡ ᱟᱢᱤᱧ ᱠᱩᱥᱤ ᱥᱤᱵᱤᱞᱟᱢ ᱠᱟᱱᱟ, ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱ ᱛᱮ᱾ ᱭᱟ, ᱟᱢ ᱫᱚ ᱠᱩᱲᱤ ᱦᱚᱸᱢ ᱵᱟᱝ ᱠᱟᱱᱟ, ᱥᱮ ᱠᱚᱲᱟ ᱦᱚᱸᱢ ᱵᱟᱝ ᱠᱟᱱᱟ, ᱟᱢ ᱫᱚ ᱛᱟᱞᱟ ᱟᱫᱷᱟ ᱵᱟᱨᱟᱵᱟᱨᱤ ᱨᱤᱱᱤᱡ ᱠᱟᱱᱟᱢ᱾ ᱵᱟᱨᱟᱵᱟᱨᱤ᱾ ᱟᱢ ᱫᱚ ᱤᱧ ᱫᱚ ᱪᱮᱫ ᱤᱧ ᱵᱟᱯᱞᱟ ᱫᱟᱲᱮᱭᱟᱢᱟ ᱥᱮᱧ ᱫᱩᱞᱟᱹᱲ ᱢᱮᱭᱟ? ᱦᱮᱸ, ᱟᱢ ᱫᱚ ᱵᱟᱢ ᱵᱩᱡᱷᱟᱹᱜ ᱠᱟᱱᱟ ᱪᱮᱫᱟᱜ ᱭᱟ? ᱮ ᱨᱩᱸᱰᱟᱹ, ᱮ ᱨᱩᱸᱰᱟᱹ, ᱪᱮᱫᱟᱜ ᱵᱟᱢ ᱵᱟᱯᱞᱟ ᱫᱟᱲᱮᱭᱟᱜᱼᱟ? ᱢᱟᱥᱮ, ᱪᱮᱫᱟᱜ ᱵᱟᱢ ᱵᱟᱯᱞᱟ ᱫᱟᱲᱮᱭᱟᱜᱼᱟ? ᱤᱧ ᱛᱤᱱᱟᱹᱜ ᱤᱧ ᱠᱩᱥᱤᱭᱟᱢ ᱠᱟᱱᱟ᱾ ᱤᱧ ᱠᱩᱲᱤ ᱠᱟᱱᱟ ᱨᱩᱸᱰᱟᱹ, ᱤᱧ ᱫᱚ ᱠᱩᱲᱤ ᱠᱟᱱᱟ᱾ ᱠᱩᱲᱤ ᱠᱟᱱᱟᱢ, ᱠᱩᱲᱤ ᱠᱟᱱᱟᱢ, ᱦᱮᱱᱟᱝ ᱠᱷᱚᱱᱮᱢ ᱪᱟᱹᱞᱩ ᱟᱠᱟᱫ᱾ ᱭᱟ, ᱱᱚᱣᱟ ᱰᱟᱹᱝᱨᱤ ᱜᱩᱲ ᱛᱮᱫᱚ ᱟᱢ ᱫᱚ ᱚᱠᱟᱛᱮᱢ ᱦᱮᱡ ᱟᱠᱟᱱᱟ ᱢᱟᱥᱮ? ᱟᱞᱮ ᱫᱚ ᱰᱟᱹᱝᱨᱤ ᱜᱩᱯᱤ ᱦᱚᱲ ᱰᱟᱹᱝᱨᱤ ᱞᱮ ᱜᱩᱯᱤ ᱠᱟᱱᱟ᱾ ᱟᱢ ᱫᱚ ᱵᱟᱡᱟᱨ ᱠᱚᱨᱮ ᱵᱟᱢ ᱛᱷᱟᱭᱚᱭᱟ, ᱯᱩᱭᱥᱟᱹ ᱠᱚ ᱮᱢᱟᱢᱟ ᱦᱩᱱᱟᱹᱝ᱾ ᱮ ᱨᱩᱸᱰᱟᱹ, ᱮ ᱨᱩᱸᱰᱟᱹ, ᱨᱩᱸᱰᱟᱹ, ᱮ ᱨᱩᱸᱰᱟᱹ, ᱟᱹᱰᱤ ᱡᱳᱨᱤᱧ ᱠᱩᱥᱤᱭᱟᱢ ᱠᱟᱱᱟ ᱨᱩᱸᱰᱟᱹ, ᱟᱹᱰᱤ ᱡᱳᱨᱤᱧ ᱠᱩᱥᱤᱭᱟᱢ ᱠᱟᱱᱟ᱾ ᱭᱟ, ᱚᱪᱚ, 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 ᱚᱪᱚ᱾ ᱭᱟ, ᱪᱤᱠᱟᱹᱭᱤᱧ ᱠᱟᱱᱟ? ᱪᱤᱠᱟᱹᱭᱮᱫ ᱢᱤᱭᱟᱹᱧ ᱵᱟᱢ ᱴᱷᱤᱠᱟᱹ ᱫᱟᱲᱮᱭᱟᱜ ᱠᱟᱱᱟ᱾ ᱪᱤᱠᱟᱹᱭᱮᱫ ᱢᱤᱭᱟᱹᱧ ᱟᱢ ᱱᱟᱥᱮᱱᱟᱜ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱮ ᱨᱩᱸᱰᱟᱹ, ᱛᱤᱱᱟᱹᱜ ᱪᱚᱨᱚᱠ ᱢᱚᱪᱟ ᱩᱵ ᱛᱟᱢ᱾ ᱭᱟ, ᱟᱢᱟᱜ ᱦᱚᱸ ᱢᱚᱪᱟ ᱩᱵ ᱢᱮᱱᱟᱜ ᱜᱮᱫᱚ᱾ ᱱᱚᱣᱟ ᱫᱚ ᱠᱚᱲᱟ ᱢᱚᱪᱟ ᱩᱵ ᱫᱚ ᱵᱟᱝ ᱠᱟᱱᱟ, ᱱᱚᱣᱟ ᱫᱚ ᱠᱩᱲᱤ ᱢᱚᱪᱟ ᱩᱵ ᱠᱟᱱᱟ ᱨᱩᱸᱰᱟᱹ᱾ ᱦᱮᱸᱭᱟ, ᱠᱩᱲᱤ ᱢᱚᱪᱟ ᱩᱵ ᱠᱟᱱᱟ ᱫᱚ, ᱠᱩᱲᱤ ᱚᱠᱚᱭ ᱢᱚᱪᱟ ᱨᱮ ᱩᱵ ᱚᱢᱚᱱ ᱟᱠᱟᱫ ᱠᱚᱣᱟ, ᱦᱮᱸ? ᱵᱟᱝᱟ ᱨᱩᱸᱰᱟᱹ, ᱤᱧ ᱫᱚ ᱠᱩᱲᱤ ᱠᱟᱹᱱᱟᱹᱧ, ᱥᱟᱹᱨᱤᱧ ᱞᱟᱹᱭᱮᱜᱼᱟ᱾ ᱱᱚᱜᱼᱚᱭ ᱵᱟᱢ ᱧᱮᱞᱮᱜᱼᱟ, ᱵᱞᱟᱣᱩᱡᱽ ᱤᱧ ᱦᱚᱨᱚᱜ ᱠᱟᱜᱼᱟ, ᱯᱟᱹᱧᱪᱤ ᱥᱟᱹᱲᱤᱧ ᱵᱟᱸᱫᱮ ᱟᱠᱟᱱᱟ, ᱥᱟᱭᱟ ᱦᱚᱸ ᱢᱮᱱᱟᱜ ᱛᱤᱧᱟ᱾ ᱱᱚᱜᱼᱚᱭ᱾ ᱭᱟ, ᱥᱟᱹᱲᱤ ᱥᱟᱭᱟ ᱡᱮᱠᱮᱴ ᱦᱚᱨᱚᱜ ᱞᱮᱠᱷᱟᱱ ᱢᱤᱫᱴᱟᱝ ᱠᱩᱲᱤ ᱫᱚ ᱵᱟᱭ ᱦᱩᱭᱩᱜᱼᱟ, ᱵᱩᱡᱷᱟᱹᱣ ᱥᱮ? ᱵᱟᱢ ᱵᱩᱡᱷᱟᱹᱜ ᱠᱟᱱᱟ? ᱟᱢ ᱫᱚ ᱫᱩᱥᱮ ᱪᱟᱞᱟᱜ ᱢᱮ, ᱟᱨ ᱵᱟᱠᱷᱟᱱ ᱟᱢ ᱥᱟᱞᱟᱜ ᱵᱟᱭ ᱜᱟᱱᱚᱜᱼᱟ, ᱤᱧ ᱜᱤᱧ ᱪᱟᱞᱟᱜ ᱠᱟᱱᱟ᱾ ᱮ ᱨᱩᱸᱰᱟᱹ, ᱦᱟᱯᱮ ᱥᱮ, ᱦᱟᱯᱮ ᱥᱮ ᱨᱩᱸᱰᱟᱹ, ᱦᱟᱯᱮ ᱥᱮ᱾ ᱮᱛᱮᱱᱟ, ᱮᱛᱮᱱᱟ, ᱪᱟᱞᱟᱣ ᱮᱱᱟᱭ᱾ ᱱᱩᱭ ᱨᱩᱸᱰᱟᱹ ᱫᱚ ᱯᱚᱴᱟᱣ ᱜᱮ ᱵᱟᱭ ᱯᱚᱴᱟᱜ ᱠᱟᱱᱟᱭ᱾ ᱡᱟᱦᱟᱸ ᱞᱮᱠᱟ ᱨᱮᱜᱤᱧ ᱯᱚᱴᱟᱣ ᱢᱮᱭᱟ ᱨᱩᱸᱰᱟᱹ᱾ ᱦᱟᱯᱮ ᱱᱟ, ᱟᱨ ᱢᱤᱫ ᱫᱤᱱᱤᱧ ᱛᱟᱬᱟᱜ ᱟᱭᱟ ᱱᱩᱭ ᱫᱚ᱾ ᱟᱢ ᱵᱤᱫᱷᱩᱣᱟᱹ ᱨᱟᱯᱟᱜ ᱥᱟᱨᱚ, ᱱᱟᱰᱮᱢ ᱥᱮᱴᱮᱨ ᱜᱚᱫ ᱟᱠᱟᱱᱟ ᱵᱟ? ᱤᱧᱤᱧ ᱦᱤᱨᱳ ᱪᱚᱜ ᱥᱟᱱᱟ ᱜᱚᱫᱮ ᱠᱟᱱᱟ᱾ ᱛᱮᱦᱮᱧ ᱦᱟᱹᱵᱤᱡ ᱩᱱᱟᱹᱜ ᱫᱤᱱ ᱦᱩᱭᱱᱟ, ᱤᱧ ᱢᱤᱫ ᱫᱤᱱ ᱦᱚᱸ ᱟᱹᱣᱨᱤᱧ ᱪᱚᱜ ᱟᱭᱟ᱾ ᱟᱡ ᱠᱷᱟᱱ ᱫᱚ ᱦᱚᱨᱚᱵᱚᱨᱚᱜ ᱠᱟᱱᱟ ᱪᱚᱜ ᱞᱟᱹᱜᱤᱫ᱾ ᱦᱟᱯᱮ, ᱚᱠᱟ ᱥᱮᱱᱮᱢ ᱪᱟᱞᱟᱜ ᱠᱟᱱᱟ, ᱜᱷᱮᱨᱟᱭᱮᱫ ᱢᱮᱭᱟ ᱞᱟᱝ ᱦᱟᱸᱜ᱾ No, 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 no. ᱪᱮᱫ ᱱᱟ ᱛᱟᱞᱟ ᱦᱚᱨ ᱨᱮᱫᱚᱢ ᱜᱟᱸᱰᱮᱭᱟ ᱠᱟᱱᱟ? ᱮᱛᱮᱱᱟ ᱡᱷᱟᱹᱞ ᱜᱮ, ᱚᱱᱛᱮ ᱫᱚ ᱱᱟ ᱚᱠᱟᱛᱮᱢ ᱪᱟᱞᱟᱣᱟ? ᱤᱧ ᱡᱟᱦᱟᱸ ᱛᱮᱜᱮ ᱱᱟᱧ ᱪᱟᱞᱟᱣᱮᱱ, ᱟᱢᱟᱜ ᱫᱚ ᱱᱟ ᱪᱮᱫ ᱪᱟᱞᱟᱜ ᱠᱟᱱᱟ? ᱮᱱᱟ ᱪᱟᱞᱟᱜ ᱠᱟᱱ ᱛᱤᱧᱟ ᱥᱮ, ᱩᱱᱤ ᱨᱩᱸᱰᱩ ᱫᱚ ᱱᱟ ᱪᱮᱫ ᱱᱟᱢ ᱢᱮᱛᱟᱭ ᱠᱟᱱ ᱛᱟᱦᱮᱱᱟ? ᱮᱱᱟ ᱡᱟᱦᱟᱱᱟᱜ ᱜᱤᱧ ᱢᱮᱛᱟ ᱫᱮ, ᱤᱧᱤᱡ ᱫᱩᱞᱟᱹᱲ ᱜᱟᱛᱮ ᱠᱟᱱᱟᱭ, ᱤᱧ ᱡᱟᱦᱟᱱᱟᱜ ᱜᱤᱧ ᱢᱮᱛᱟᱭ, ᱟᱢᱟᱜ ᱫᱚ ᱱᱟ ᱪᱮᱫ ᱪᱟᱞᱟᱜ ᱠᱟᱱᱟ? ᱦᱳᱭ, ᱫᱩᱞᱟᱹᱲ ᱜᱟᱛᱮ, ᱤᱧ ᱛᱚ ᱩᱱᱟᱹᱜ ᱫᱤᱱ ᱨᱮ ᱟᱡ ᱥᱟᱞᱟᱜ ᱤᱧ ᱨᱚᱯᱚᱲ ᱠᱟᱱᱟ, ᱢᱤᱫ ᱫᱷᱟᱣ ᱵᱟᱹᱧ ᱪᱚᱜ ᱠᱟᱫᱟ, ᱟᱡ ᱡᱚᱠᱷᱚᱱ ᱦᱚᱨᱚᱵᱚᱨᱚ ᱪᱚᱜ ᱜᱚᱫᱟᱭ ᱠᱟᱱ ᱛᱟᱦᱮᱸᱫ᱾ ᱤᱧᱤᱧ ᱪᱚᱜ ᱟᱭᱟ, ᱡᱟᱦᱟᱱᱟᱜ ᱜᱤᱧ ᱪᱤᱠᱟᱹ ᱠᱮᱫᱮ, ᱤᱧᱟᱜ ᱠᱩᱥᱤ, ᱟᱢᱟᱜ ᱫᱚ ᱱᱟ ᱪᱮᱫ ᱱᱟ ᱪᱤᱠᱟᱹᱜ ᱠᱟᱱ ᱛᱟᱢᱟ ᱢᱟᱥᱮ? ᱪᱤᱠᱟᱹᱜ ᱠᱟᱱ ᱛᱤᱧᱟ? ᱱᱚᱜᱼᱚᱭ ᱪᱮᱫ ᱞᱮᱠᱟᱭ ᱵᱟᱸᱫᱮ ᱟᱠᱟᱱᱟ, ᱱᱩᱭ ᱧᱮᱞᱮ ᱠᱟᱱᱟᱢ ᱥᱮ ᱱᱚᱜᱼᱚᱭ ᱥᱟᱹᱲᱤ ᱵᱟᱵᱟ᱾ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱪᱤᱠᱟ ᱵᱤᱱ ᱱᱮᱭᱟᱢ ᱠᱟᱱᱟ? ᱱᱚᱜᱼᱚᱭ ᱪᱤᱠᱟ ᱵᱤᱱ ᱱᱮᱭᱟᱢ ᱠᱟᱱᱟ ᱱᱚᱰᱮ? ᱱᱚᱜᱼᱚᱭ ᱧᱮᱞᱮ ᱢᱮᱥᱮ, ᱤᱧᱟᱜ ᱤᱡᱽᱡᱚᱛ ᱮ ᱦᱟᱛᱟᱣᱮᱜᱼᱟ᱾ ᱛᱟᱞᱟ ᱰᱟᱹᱦᱤ ᱨᱮᱫᱚ ᱱᱚᱣᱟ ᱞᱟᱴᱟ ᱫᱷᱟᱨᱮ ᱨᱮ ᱪᱮᱫ ᱚᱱᱠᱟ ᱫᱚᱵᱤᱱ ᱱᱮᱭᱟᱢ ᱠᱷᱟᱹᱯᱟᱹᱨᱤᱭᱟᱹᱜ ᱠᱟᱱᱟ ᱢᱟᱥᱮ? ᱱᱮᱭᱟᱢ ᱠᱷᱟᱹᱯᱟᱹᱨᱤ, ᱡᱚᱛᱚᱱᱟᱜ ᱤᱡᱽᱡᱚᱛ ᱮ ᱦᱟᱛᱟᱣᱮᱫ ᱠᱤᱱᱟ᱾ ᱱᱩᱭ ᱫᱚ ᱵᱮᱥ ᱠᱩᱲᱤᱢ ᱵᱷᱟᱹᱵᱤᱭᱮ ᱠᱟᱱᱟ, ᱱᱩᱭ ᱫᱚ ᱟᱹᱰᱤ ᱠᱷᱟᱨᱟᱯ ᱠᱩᱲᱤ ᱠᱟᱱᱟᱭ᱾ ᱱᱩᱭ ᱫᱚ ᱱᱚᱰᱮ ᱜᱮ ᱜᱩᱡᱩᱜᱼᱟ᱾ ᱪᱮᱫ ᱮᱢ ᱞᱟᱹᱭ ᱠᱮᱫ? ᱠᱷᱟᱨᱟᱯ ᱠᱩᱲᱤ, ᱠᱷᱟᱨᱟᱯ ᱠᱩᱲᱤ᱾ ᱦᱟᱯᱮ, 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 ᱟᱞᱚᱵᱤᱱ ᱧᱟᱢᱟ, ᱟᱞᱚᱵᱤᱱ ᱧᱟᱢᱟ᱾ ᱟᱹᱵᱤᱱ ᱮᱠᱪᱩᱭᱮᱞᱤ ᱪᱮᱫ ᱪᱤᱠᱟ ᱟᱠᱟᱱᱟ? ᱤᱧ ᱵᱟᱲᱟᱭ ᱦᱚᱪᱚᱧ ᱢᱮ᱾ ᱟᱢ ᱫᱚ ᱤᱧᱤᱡ ᱠᱟᱱᱟᱢ, ᱟᱢ ᱫᱚ ᱤᱧᱤᱡ ᱠᱟᱱᱟᱢ᱾ ᱤᱧᱤᱡ ᱠᱟᱱᱟᱭ ᱥᱮ? ᱵᱟᱝᱟ, ᱟᱢ ᱫᱚ ᱤᱧᱤᱡ ᱠᱟᱱᱟᱢ᱾ ᱤᱧᱤᱡ ᱠᱟᱱᱟᱭ? ᱵᱟᱝ, ᱟᱢ ᱫᱚ ᱤᱧᱤᱡ ᱠᱟᱱᱟᱢ ᱥᱮ? ᱵᱟᱴ! ᱤᱧ ᱫᱚ ᱚᱠᱚᱭ ᱦᱚᱸ ᱟᱹᱵᱤᱱᱤᱡ ᱫᱚᱧ ᱵᱟᱝ ᱠᱟᱱᱟ᱾ ᱤᱧ ᱫᱚ ᱡᱟᱦᱟᱸ ᱥᱮᱱ ᱜᱮ ᱢᱟᱱᱮ ᱚᱱᱛᱮ ᱜᱤᱧ ᱪᱟᱞᱟᱜᱼᱟ᱾ ᱮ ᱨᱩᱸᱰᱟᱹ, ᱮ ᱨᱩᱸᱰᱟᱹ, ᱮ ᱱᱟ ᱨᱩᱸᱰᱟᱹ ᱢᱟᱭ ᱫᱟᱹᱲ ᱠᱮᱜᱼᱟᱭ᱾ ᱦᱟᱯᱮᱧ ᱠᱩᱫᱟᱹᱣᱟᱱ ᱜᱮ᱾ ᱮᱱᱟ ᱱᱩᱭ ᱜᱮ ᱱᱟᱦᱟᱜ ᱮ ᱤᱫᱤ ᱡᱚᱝᱟ᱾ No, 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 no. Oh no! Oh no! ᱵᱟᱵᱟ ᱨᱮ, ᱵᱟᱵᱟ ᱨᱮ, ᱵᱟᱵᱟ ᱨᱮ, ᱪᱮᱫ ᱡᱟᱞᱟ ᱨᱤᱧ ᱦᱚᱸᱡᱟᱝ ᱞᱮᱱᱟ ᱱᱚᱣᱟ ᱰᱷᱚᱰᱟ ᱨᱮ᱾ ᱥᱟᱞᱟ ᱰᱟᱺᱜᱩᱣᱟᱹ ᱠᱩᱲᱤᱭᱟᱜ ᱫᱩᱞᱟᱹᱲ ᱫᱚ ᱡᱟᱦᱟᱸ ᱟᱠᱟᱱ ᱜᱮ, ᱦᱮᱛᱮᱭᱟ ᱱᱩᱭ ᱫᱚᱦᱞᱤᱭᱟᱹ ᱫᱚ ᱤᱧ ᱫᱚᱧ ᱪᱤᱠᱟᱹᱭᱟ ᱢᱟᱥᱮ? ᱟᱨᱦᱚᱸ ᱱᱟᱛᱮ ᱰᱟᱹᱝᱨᱤ ᱢᱮᱨᱚᱢ ᱠᱚᱛᱤᱧ ᱢᱮᱱᱟᱜ ᱟᱠᱟᱫ ᱠᱚᱣᱟ ᱜᱚᱴ ᱨᱮ, ᱟᱨ ᱵᱟᱝᱠᱷᱟᱱ ᱚᱲᱟᱜ ᱨᱮᱠᱚ ᱚᱫᱷᱟᱣᱤᱧᱟ᱾ ᱱᱩᱠᱤᱱᱟᱜ ᱫᱩᱞᱟᱹᱲ ᱢᱟ ᱫᱩᱞᱟᱹᱲ, ᱥᱟᱞᱟ ᱪᱮᱫ ᱤᱧ ᱢᱮᱱᱟ ᱢᱟᱥᱮ? ᱥᱟᱞᱟ ᱠᱟᱹᱥᱤ ᱢᱮᱨᱚᱢᱟᱜ ᱫᱩᱞᱟᱹᱲ ᱧᱮᱞᱛᱮ ᱵᱩᱰᱷᱤ ᱢᱮᱨᱚᱢᱮ ᱨᱟᱨᱟᱜ ᱠᱟᱱ᱾